ᱞᱩᱜᱩᱵᱩᱨᱩ ᱜᱷᱟᱱᱴᱟ ᱵᱟᱲᱮ ᱨᱮ ᱥᱮᱴᱮᱨ ᱦᱩᱭ ᱠᱟᱱᱟ᱾ ᱛᱚ ᱱᱚᱰᱮ ᱥᱮᱴᱮᱨ ᱠᱟᱛᱮ ᱟᱭᱢᱟ ᱥᱟᱱᱛᱟᱲ ᱵᱚᱭᱦᱟ ᱥᱟᱶ ᱧᱟᱯᱟᱢ ᱦᱩᱭᱱᱟ᱾ ᱚᱱᱟ ᱠᱚ ᱢᱩᱫᱽᱨᱮ ᱱᱤᱛᱚᱜ ᱫᱤᱞᱞᱤ ᱠᱷᱚᱱ ᱡᱟᱦᱟᱸ ᱟᱵᱚ ᱵᱷᱟᱨᱚᱛ ᱵᱚᱨᱥᱚ ᱨᱮᱱᱟᱜ ᱨᱟᱡᱽᱫᱷᱟᱱᱤ ᱢᱮᱱᱛᱮ ᱵᱟᱲᱟᱭᱟ, ᱚᱸᱰᱮ ᱠᱷᱚᱱ ᱠᱚ ᱥᱮᱴᱮᱨ ᱠᱟᱱᱟ ᱟᱵᱚᱨᱮᱱ ᱠᱷᱮᱨᱣᱟᱞ ᱵᱤᱨᱟᱹᱫᱟᱨᱤ ᱥᱟᱱᱛᱟᱲ ᱵᱚᱭᱦᱟ ᱠᱚ᱾ ᱩᱱᱠᱩᱣᱟᱜ ᱢᱚᱱᱮ ᱨᱮᱱᱟᱜ ᱢᱤᱫᱴᱮᱱ ᱠᱩᱠᱢᱩ ᱥᱮ ᱠᱚ ᱩᱭᱦᱟᱹᱨᱮᱫ ᱛᱟᱵᱚᱱᱟ ᱡᱮ ᱛᱟᱢᱟᱢ ᱥᱟᱱᱛᱟᱲ ᱴᱚᱞᱟ ᱨᱮ ᱡᱟᱦᱮᱨ ᱜᱟᱲ ᱛᱟᱦᱮᱱ ᱠᱟᱱᱟ ᱥᱟᱱᱛᱟᱲᱟᱜ᱾ ᱟᱫᱚ ᱚᱱᱛᱮ ᱨᱮ ᱠᱟᱹᱢᱤ ᱠᱚ ᱵᱟ ᱪᱟᱹᱠᱨᱤ ᱵᱟᱹᱠᱨᱤ ᱠᱷᱟᱹᱛᱤᱨ ᱛᱮ ᱚᱸᱰᱮ ᱠᱚ ᱜᱤᱨᱟᱹᱵᱟᱹᱥᱤᱭᱮᱱᱟ᱾ ᱟᱫᱚ ᱩᱱᱠᱩᱣᱟᱜ ᱢᱚᱱᱮ ᱨᱮᱦᱚᱸ ᱟᱠᱚᱣᱟᱜ ᱩᱯᱨᱩᱢ ᱥᱮ ᱟᱵᱚᱣᱟᱜ ᱥᱟᱱᱛᱟᱲᱟᱜ ᱡᱟᱦᱟᱸ ᱩᱯᱨᱩᱢ ᱡᱟᱦᱮᱨ ᱛᱷᱟᱱ ᱞᱟᱹᱠᱛᱤ ᱢᱮᱱᱟᱜᱼᱟ, ᱚᱱᱟ ᱡᱟᱦᱮᱨ ᱛᱷᱟᱱ ᱵᱮᱱᱟᱣ ᱞᱟᱹᱜᱤᱫ ᱛᱮ ᱟᱠᱚᱣᱟᱜ ᱱᱚᱣᱟ ᱥᱚᱝᱥᱛᱷᱟ ᱢᱟᱫᱽᱫᱷᱚᱢ ᱛᱮ ᱱᱚᱰᱮ ᱯᱨᱚᱪᱟᱨ ᱠᱚ ᱦᱤᱡᱩᱜ ᱠᱟᱱᱟ᱾ ᱡᱮᱦᱮᱛᱩ ᱞᱩᱜᱩᱵᱩᱨᱩ ᱨᱮᱫᱚ ᱟᱵᱚ ᱥᱟᱱᱛᱟᱲ ᱠᱚᱣᱟᱜ ᱢᱤᱫᱴᱮᱱ ᱢᱟᱨᱟᱝ ᱫᱷᱚᱨᱚᱢ ᱜᱟᱲ ᱠᱟᱱᱟ, ᱡᱟᱦᱟᱸ ᱟᱵᱚ ᱠᱷᱮᱨᱣᱟᱞ ᱠᱟᱱ ᱠᱷᱟᱡ ᱞᱩᱜᱩᱵᱩᱨᱩ ᱫᱚᱭ ᱵᱟᱲᱟᱭᱮᱫ ᱜᱮᱭᱟ᱾ ᱟᱫᱚ ᱚᱱᱠᱟᱜᱮ ᱵᱟᱨᱭᱟ ᱢᱟᱱᱚᱛᱟᱱᱤᱧ ᱧᱟᱢ ᱟᱠᱟᱫ ᱠᱤᱱᱟ, ᱟᱹᱠᱤᱱᱟᱜ ᱩᱯᱨᱩᱢ ᱟᱨ ᱟᱠᱚᱣᱟᱜ ᱩᱭᱦᱟᱹᱨ ᱵᱷᱟᱵᱽᱱᱟ ᱟᱨ ᱱᱚᱰᱮ ᱡᱮ ᱠᱚ ᱥᱮᱴᱮᱨ ᱟᱠᱟᱱᱟ ᱞᱩᱜᱩᱵᱩᱨᱩ ᱜᱷᱟᱱᱴᱟ ᱵᱟᱲᱮ ᱨᱮ, ᱟᱠᱚ ᱫᱤᱥᱩᱣᱟᱹ ᱴᱷᱮᱱ, ᱢᱟᱱᱮ ᱫᱤᱥᱚᱢ ᱦᱚᱲ ᱴᱷᱮᱱ ᱪᱮᱫ ᱠᱚ ᱞᱟᱹᱭ ᱯᱟᱥᱱᱟᱣ ᱠᱷᱚᱡᱚᱜ, ᱚᱱᱟ ᱵᱟᱠᱷᱨᱟ ᱛᱮ ᱢᱤᱫ ᱵᱟᱨ ᱛᱷᱩᱛᱤ ᱱᱮᱦᱚᱨ ᱦᱩᱭᱩᱜ ᱠᱟᱱᱟ᱾ ᱡᱚᱦᱟᱨ ᱜᱮ, ᱤᱧ ᱯᱨᱚᱬᱚᱵᱽ ᱠᱩᱢᱟᱨ ᱠᱤᱥᱠᱩ, ᱟᱛᱳ ᱫᱚ ᱡᱟᱢᱛᱟᱲᱟ, ᱡᱷᱟᱲᱠᱷᱚᱸᱰ ᱨᱮ, ᱟᱨ ᱫᱤᱞᱞᱤ ᱨᱮᱫᱚ ᱢᱤᱱᱤᱥᱴᱨᱤ ᱚᱯᱷ ᱰᱤᱯᱷᱮᱱᱥ ᱨᱮᱧ ᱡᱚᱵ ᱮᱫᱟ ᱮᱡ ᱮᱱ ASO᱾ ᱟᱫᱚ ᱟᱞᱮᱭᱟᱜ ᱫᱚ ᱚᱸᱰᱮ ᱫᱚ ᱟᱹᱰᱤ ᱫᱤᱱ ᱠᱷᱚᱱ ᱦᱚᱸ ᱩᱭᱦᱟᱹᱨ ᱛᱟᱦᱮᱸ ᱠᱟᱱ ᱜᱮᱭᱟ ᱡᱮ ᱫᱤᱞᱞᱤ ᱞᱮᱠᱟ ᱡᱟᱭᱜᱟ ᱨᱮ ᱢᱤᱫᱴᱮᱱ ᱫᱤᱞᱞᱤ ᱟᱵᱚ ᱥᱟᱱᱛᱟᱲ ᱠᱚᱣᱟᱜ ᱢᱤᱫᱴᱮᱱ ᱩᱯᱨᱩᱢ ᱪᱮᱫ ᱞᱮᱠᱟ ᱠᱟᱛᱮ ᱵᱚᱱ ᱵᱟᱧᱪᱟᱣᱟ, ᱫᱚᱦᱚᱭᱟᱵᱚᱱ᱾ ᱪᱮᱫᱟᱜ ᱡᱮ ᱱᱮᱛᱟᱨ ᱫᱚ ᱩᱯᱨᱩᱢ ᱠᱚᱦᱚᱸ ᱟᱵᱚ ᱵᱚᱱ ᱦᱤᱲᱤᱧ ᱪᱟᱵᱟᱭ ᱫᱟᱵᱚᱱ᱾ ᱟᱫ ᱤᱫᱤᱜ ᱠᱟᱱ ᱦᱮᱸ, ᱟᱫ ᱤᱫᱤᱜ ᱠᱟᱱ ᱛᱟᱵᱚᱱᱟ᱾ ᱟᱫᱚ ᱪᱮᱫ ᱞᱮᱠᱟ ᱠᱟᱛᱮ ᱚᱱᱟ ᱵᱚᱱ ᱫᱚᱦᱚᱭᱟ? ᱫᱚ ᱚᱱᱟ ᱞᱟᱹᱜᱤᱫ ᱛᱮ ᱢᱤᱫ ᱡᱟᱭᱜᱟ ᱨᱮ ᱪᱮᱫ ᱞᱮᱠᱟ ᱠᱟᱛᱮ ᱟᱵᱚᱭ ᱛᱚᱞ ᱫᱚᱦᱚ ᱵᱚᱱᱟ, ᱚᱱᱟ ᱫᱚ ᱡᱟᱦᱮᱨ᱾ ᱡᱟᱦᱮᱨ ᱜᱮ ᱱᱚᱝᱠᱟᱱᱟᱜ ᱡᱤᱱᱤᱥ ᱠᱟᱱᱟ ᱛᱚᱞ ᱫᱚᱦᱚ ᱵᱚᱱᱟᱭ᱾ ᱡᱮ ᱟᱵᱚ ᱥᱟᱱᱟᱢ ᱠᱷᱮᱨᱣᱟᱲ ᱵᱚᱭᱦᱟ ᱠᱚᱭ ᱛᱚᱞ ᱫᱚᱦᱚ ᱵᱚᱱᱟ᱾ ᱟᱫᱚ ᱚᱱᱟ ᱨᱮᱱᱟᱜ ᱜᱮ ᱟᱞᱮ ᱢᱤᱫᱴᱮᱱ ᱠᱩᱠᱢᱩ ᱞᱮ ᱫᱚᱦᱚ ᱠᱮᱫᱟ ᱡᱮ ᱪᱮᱫ ᱞᱮᱠᱟ ᱠᱟᱛᱮ ᱱᱚᱣᱟ ᱵᱚᱱ ᱯᱩᱨᱟᱹᱣᱟ᱾ ᱚᱱᱟ ᱦᱚᱸ ᱫᱤᱞᱞᱤ ᱞᱮᱠᱟ, ᱫᱤᱞᱞᱤ ᱢᱟᱱᱮ ᱟᱵᱚᱣᱟᱜ ᱡᱟᱦᱟᱸ ᱨᱟᱡᱽᱜᱟᱲ ᱠᱟᱱᱟ ᱚᱸᱰᱮ᱾ ᱟᱫᱚ ᱚᱱᱟ ᱱᱤᱭᱮᱛᱮ ᱱᱚᱸᱰᱮ ᱫᱚ ᱢᱟᱱᱮ ᱞᱩᱜᱩ ᱵᱟᱵᱟ ᱴᱷᱮᱱ ᱫᱚ ᱮᱭᱥᱮ ᱫᱚ ᱯᱟᱹᱦᱤᱞ ᱨᱮᱦᱚᱸ ᱦᱮᱡ ᱵᱟᱲᱟ ᱦᱩᱭ ᱠᱟᱱ ᱜᱮᱭᱟ᱾ ᱤᱧ ᱫᱚ ᱱᱚᱣᱟ ᱫᱚ ᱛᱷᱟᱨᱰ, ᱯᱷᱳᱨᱛᱷ ᱴᱟᱭᱤᱢ ᱤᱧ ᱦᱤᱡᱩᱜ ᱠᱟᱱᱟ᱾ ᱟᱫᱚ ᱱᱚᱣᱟ ᱱᱤᱭᱮ, ᱱᱚᱣᱟ ᱯᱨᱚᱪᱟᱨ ᱱᱤᱭᱮ ᱫᱚ ᱯᱟᱹᱦᱤᱞ ᱫᱷᱟᱣ ᱤᱧ ᱦᱤᱡᱩᱜ ᱠᱟᱱᱟ᱾ ᱟᱫᱚ ᱡᱮᱦᱮᱛᱩ ᱟᱹᱰᱤ ᱢᱚᱡᱽ ᱱᱚᱰᱮ ᱨᱮᱥᱯᱚᱱᱥ ᱧᱟᱢᱚᱜ ᱠᱟᱱᱟ, ᱡᱟᱦᱟᱸ ᱞᱮᱠᱟ ᱱᱤᱛᱚᱜ ᱜᱚᱢᱠᱮ ᱧᱟᱯᱟᱢ ᱮᱱᱟ ᱟᱨ ᱠᱩᱞᱤ ᱵᱟᱲᱟᱭᱮᱫ ᱞᱤᱧᱟᱹ ᱱᱚᱣᱟ ᱵᱟᱠᱷᱨᱟ ᱛᱮ ᱡᱮ ᱱᱚᱣᱟ ᱥᱚᱝᱥᱛᱷᱟ ᱫᱤᱥᱚᱢ ᱥᱟᱶᱛᱟ ᱥᱮᱢᱞᱮᱫ ᱨᱮᱱ ᱥᱮᱠᱨᱮᱴᱟᱨᱤ ᱵᱟᱫᱚᱞ ᱦᱟᱸᱥᱫᱟ᱾ ᱢᱟᱱᱰᱤ᱾ ᱥᱚᱨᱤ, ᱵᱟᱫᱚᱞ ᱵᱟᱫᱚᱞ ᱢᱟᱱᱰᱤ, ᱵᱟᱫᱚᱞ᱾ ᱵᱟᱫᱚᱞ ᱢᱟᱱᱰᱤ᱾ ᱟᱫᱚ ᱡᱟᱭᱦᱳᱠ, ᱩᱱᱤ ᱦᱚᱸ ᱫᱤᱞᱞᱤ ᱨᱮ ᱜᱤᱨᱟᱹᱵᱟᱹᱥᱤ ᱠᱟᱱᱟᱭ᱾ ᱩᱱᱤᱭᱟᱜ ᱩᱭᱦᱟᱹᱨ ᱵᱷᱟᱵᱽᱱᱟ, ᱟᱠᱚᱣᱟᱜ ᱱᱚᱣᱟ ᱥᱚᱝᱥᱛᱷᱟ ᱨᱮᱱᱟᱜ ᱠᱟᱹᱢᱤ ᱦᱚᱨᱟ ᱠᱚ ᱤᱫᱤ ᱠᱟᱛᱮ ᱢᱤᱫ ᱵᱟᱨ ᱠᱟᱛᱷᱟ ᱵᱟᱲᱟᱭ ᱡᱚᱝ ᱞᱟᱹᱜᱤᱫ ᱤᱧ ᱞᱟᱹᱭ ᱠᱮᱫᱟ᱾ ᱡᱚᱦᱟᱨ ᱥᱟᱱᱟᱢ ᱠᱚ, ᱟᱨ ᱡᱚᱦᱟᱨ ᱞᱩᱵᱩ ᱵᱟᱵᱟ ᱟᱨ ᱞᱩᱵᱩ ᱟᱭᱳ᱾ ᱟᱹᱰᱤ ᱨᱟᱹᱥᱠᱟᱹ ᱞᱮ ᱵᱩᱡᱷᱟᱹᱣᱟ ᱛᱮᱦᱮᱧ ᱱᱚᱰᱮ ᱩᱧᱡᱟᱹᱞ ᱞᱮ ᱦᱮᱡ ᱥᱮᱴᱮᱨ ᱟᱠᱟᱱᱟ ᱟᱵᱚᱣᱟᱜ ᱱᱚᱣᱟ ᱫᱤᱞᱞᱤ ᱡᱟᱦᱮᱨ ᱢᱤᱥᱚᱱ ᱞᱟᱹᱜᱤᱫ᱾ ᱟᱞᱮ ᱠᱚᱲᱟ ᱠᱚᱞᱮ ᱪᱷᱩᱴᱟᱹᱣ ᱟᱠᱟᱱᱟ, ᱵᱟᱞᱮ ᱵᱟᱲᱟᱭ ᱨᱮᱦᱚᱸ ᱪᱷᱩᱴᱟᱹᱣ ᱟᱠᱟᱱᱟᱞᱮ, ᱵᱚᱭᱮᱥ ᱠᱚᱢ ᱜᱮ ᱛᱟᱞᱮᱭᱟ, ᱛᱚᱵᱩ ᱞᱮ ᱩᱭᱦᱟᱹᱨ ᱠᱮᱫᱟ ᱟᱹᱰᱤ ᱢᱟᱨᱟᱝ ᱠᱩᱠᱢᱩ, ᱫᱤᱞᱞᱤ ᱨᱮ ᱡᱟᱦᱮᱨ ᱜᱟᱲ ᱵᱚᱱ ᱵᱮᱱᱟᱣᱟ᱾ ᱟᱵᱚᱣᱟᱜ ᱦᱚᱲ ᱛᱟᱞᱟᱨᱮ ᱫᱤᱠᱩ ᱟᱵᱚᱣᱟᱜ ᱡᱟᱭᱜᱟ ᱠᱚ ᱨᱮᱡ ᱮᱫᱟ, ᱫᱤᱠᱩᱣᱟᱜ ᱡᱟᱭᱜᱟ ᱛᱟᱞᱟᱨᱮ ᱟᱵᱚ ᱚᱸᱰᱮ ᱵᱚᱱ ᱡᱟᱭᱜᱟ ᱵᱚᱱ ᱴᱷᱟᱶ ᱵᱚᱱ ᱵᱮᱫᱟ ᱟᱵᱚᱣᱟᱜ ᱡᱟᱦᱮᱨ ᱜᱟᱲ᱾ ᱚᱱᱟ ᱞᱟᱹᱜᱤᱫ ᱟᱞᱮ ᱜᱚᱴᱟ ᱞᱮ ᱫᱟᱬᱟᱱ ᱠᱟᱱᱟ ᱟᱨ ᱞᱮ ᱠᱟᱹᱢᱤ ᱠᱟᱱᱟ ᱱᱚᱣᱟ ᱪᱮᱛᱟᱱ ᱨᱮ᱾ ᱟᱫᱚ ᱚᱱᱟ ᱞᱟᱹᱭ ᱠᱮᱫᱟ ᱠᱤᱱ ᱜᱚᱢᱠᱮ ᱯᱨᱮᱥᱤᱰᱮᱱᱴ ᱛᱟᱹᱠᱤᱱ ᱪᱮᱫ ᱞᱮᱠᱟ ᱩᱭᱦᱟᱹᱨ, ᱚᱱᱟ ᱩᱭᱦᱟᱹᱨ ᱟᱹᱞᱤᱧᱟᱜ ᱦᱚᱸ᱾ ᱚᱱᱠᱟᱜᱮ ᱟᱵᱚᱣᱟᱜ ᱟᱹᱨᱤᱪᱟᱹᱞᱤ ᱵᱟᱧᱪᱟᱣ ᱫᱚᱦᱚ ᱞᱟᱹᱜᱤᱫ ᱱᱚᱣᱟ ᱠᱟᱹᱢᱤ ᱫᱚᱨᱠᱟᱨᱚᱜ ᱠᱟᱱ ᱛᱟᱵᱚᱱᱟ᱾ ᱚᱱᱟᱜᱮ ᱢᱤᱫᱴᱟᱝ ᱜᱮ ᱩᱯᱟᱹᱭ ᱠᱟᱱ ᱛᱟᱵᱚᱱᱟ ᱡᱟᱦᱮᱨ ᱜᱟᱲ, ᱡᱟᱦᱮᱨ ᱜᱟᱲ ᱨᱮ ᱡᱚᱛᱚ ᱵᱚᱱ ᱠᱟᱹᱢᱤ ᱫᱟᱲᱮᱭᱟᱜᱼᱟ᱾ ᱚᱱᱟ ᱞᱟᱹᱜᱤᱫ ᱩᱭᱦᱟᱹᱨ ᱛᱟᱞᱮ ᱱᱚᱝᱠᱟ, ᱥᱟᱱᱟᱢ ᱫᱤᱥᱚᱢ ᱦᱚᱲ ᱴᱷᱮᱱ ᱱᱮᱦᱚᱨ ᱟᱨ ᱟᱨᱫᱟᱥ ᱟᱨ ᱱᱚᱣᱟ ᱠᱚ ᱯᱨᱚᱪᱟᱨ ᱢᱟ ᱟᱨ ᱞᱟᱹᱭ ᱢᱟᱠᱚ ᱡᱮ ᱫᱤᱞᱞᱤ ᱦᱚᱸ ᱚᱱᱠᱟᱱ ᱵᱟᱝ ᱠᱟᱱᱟ, ᱠᱳᱞᱠᱟᱛᱟ ᱨᱮ ᱡᱮᱢᱚᱱ ᱦᱮᱱᱟᱜ ᱛᱟᱵᱚᱱᱟ, ᱚᱱᱠᱟ ᱫᱤᱞᱞᱤ ᱨᱮᱵᱚᱱ ᱵᱮᱱᱟᱣ ᱫᱟᱲᱮᱭᱟᱜᱼᱟ ᱟᱨ ᱵᱮᱱᱟᱜ ᱜᱮᱭᱟ ᱱᱟᱜ, ᱩᱭᱦᱟᱹᱨ ᱛᱟᱞᱮ᱾ ᱚᱱᱟᱜᱮ ᱟᱹᱞᱤᱧ ᱞᱤᱧ ᱞᱟᱹᱭ ᱢᱩᱪᱟᱹᱫ ᱮᱫᱟ᱾ ᱢᱟ ᱛᱚᱵᱮ ᱠᱷᱟᱱ ᱡᱚᱦᱟᱨ᱾ ᱤᱧ ᱯᱟᱦᱴᱟ ᱠᱷᱚᱱ ᱦᱚᱸ ᱛᱮᱦᱮᱧ ᱞᱩᱜᱩ ᱵᱟᱵᱟ, ᱞᱩᱜᱩ ᱟᱭᱳ ᱴᱷᱮᱱ ᱱᱮᱦᱚᱨᱤᱧ ᱫᱚᱦᱚᱭᱟ ᱟᱯᱮᱭᱟᱜ ᱠᱟᱛᱷᱟ, ᱡᱮ ᱟᱯᱮ ᱡᱟᱦᱟᱸ ᱠᱟᱹᱢᱤ ᱯᱮ ᱦᱚᱨᱟ ᱯᱮ ᱥᱟᱵ ᱟᱠᱟᱫᱼᱟ, ᱚᱱᱟ ᱡᱮᱱᱚ ᱥᱟᱨ ᱥᱟᱹᱜᱩᱱᱚᱜ ᱢᱟ᱾ ᱟᱨ ᱵᱷᱟᱨᱚᱛ ᱵᱚᱨᱥᱚ ᱛᱚᱛᱷᱟ ᱥᱟᱨᱟ ᱣᱟᱨᱞᱰ ᱨᱮᱱ ᱠᱷᱮᱨᱣᱟᱞ ᱵᱤᱨᱟᱹᱫᱟᱹᱞᱤ ᱡᱟᱦᱟᱸ ᱨᱮᱜᱮ ᱢᱮᱱᱟᱜ ᱠᱚᱣᱟ, ᱢᱤᱫ ᱫᱤᱱ ᱦᱤᱞᱳᱜ ᱱᱚᱣᱟ ᱫᱤᱞᱞᱤ ᱡᱟᱦᱮᱨ ᱜᱟᱲ ᱨᱮᱠᱚ ᱦᱤᱡᱩᱜᱼᱟ, ᱧᱟᱯᱟᱢᱚᱜ ᱵᱚᱱ, ᱨᱚᱯᱚᱲᱟᱵᱚᱱ ᱟᱨ ᱵᱚᱸᱜᱟ ᱵᱩᱨᱩ ᱵᱚᱱ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱟᱱᱟᱢ ᱵᱚᱱ ᱫᱮᱵᱟ ᱥᱮᱵᱟ ᱠᱚᱣᱟ᱾ ᱱᱚᱣᱟ ᱠᱟᱛᱷᱟ ᱞᱟᱹᱭ ᱠᱟᱛᱮ ᱟᱭᱢᱟ ᱟᱭᱢᱟ ᱥᱟᱨᱦᱟᱣ᱾ ᱢᱟ ᱮᱱᱠᱷᱟᱱ ᱡᱚᱦᱟᱨ᱾ ᱡᱚᱦᱟᱨ᱾